ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱱᱤᱭᱟᱹ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱟᱯᱮᱧ ᱵᱟᱰᱟᱭ ᱦᱚᱪᱚᱭᱮᱫ ᱯᱮᱭᱟ ᱡᱮ ᱥᱟᱱᱛᱟᱲ ᱠᱩᱲᱤ ᱯᱷᱮᱥᱵᱩᱠ ᱨᱮᱠᱚ ᱯᱷᱟᱸᱥᱟᱜ ᱠᱟᱱᱟ ᱵᱟᱹᱲᱤᱡ ᱠᱚᱲᱟ ᱥᱟᱞᱟᱜ᱾ ᱚᱠᱚᱭ ᱠᱚᱲᱟ ᱠᱟᱱᱟᱭ, ᱚᱠᱚᱭ ᱠᱩᱲᱤ ᱠᱟᱱᱟᱭ ᱟᱨ ᱪᱮᱫ ᱞᱮᱠᱟᱛᱮ ᱩᱱᱤ ᱠᱚᱲᱟ ᱴᱷᱮᱡ, ᱪᱮᱫ ᱞᱮᱠᱟ ᱪᱮᱴᱤᱝ ᱠᱟᱛᱮ ᱩᱱᱤ ᱠᱚᱲᱟ ᱴᱷᱮᱡ ᱮ ᱯᱷᱟᱸᱥᱟᱜ ᱠᱟᱱᱟ ᱩᱱᱤ ᱠᱩᱲᱤ, ᱚᱱᱟ ᱠᱚ ᱵᱮᱯᱟᱨ ᱛᱮ ᱱᱤᱭᱟᱹ ᱵᱷᱤᱰᱤᱭᱳ ᱨᱮᱵᱚᱱ ᱵᱟᱰᱟᱭᱟ᱾ ᱮᱱᱠᱷᱟᱱ ᱱᱤᱭᱟᱹ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱤᱱᱟᱹ ᱥᱠᱤᱯ ᱠᱟᱛᱮ᱾ ᱤᱱᱟᱹᱠᱷᱟᱱ ᱯᱮ ᱠᱞᱤᱭᱟᱨ ᱩᱛᱟᱹᱨᱚᱜᱼᱟ ᱟᱨ ᱟᱯᱮ ᱦᱚᱸ ᱵᱟᱯᱮ ᱯᱷᱟᱸᱥᱟᱜᱼᱟ ᱟᱨ ᱥᱮ ᱚᱱᱠᱟᱱ ᱵᱟᱹᱲᱤᱡ ᱠᱚᱲᱟᱣᱟᱜ ᱯᱟᱞᱞᱟ ᱨᱮ ᱵᱟᱯᱮ ᱥᱮᱱ ᱧᱟᱢᱚᱜᱚᱜᱼᱟ ᱟᱨ ᱟᱯᱮ ᱢᱚᱡᱽ ᱱᱟᱯᱟᱭ ᱱᱤᱨᱚᱲ ᱛᱮᱯᱮ ᱛᱟᱦᱮᱱᱟ ᱟᱨ ᱯᱷᱮᱥᱵᱩᱠ ᱨᱮ ᱢᱚᱡᱽ ᱧᱩᱛᱩᱢ ᱛᱟᱦᱮᱱ ᱛᱟᱯᱮᱭᱟ, ᱢᱚᱡᱽ ᱥᱳᱥᱟᱭᱴᱤ ᱛᱟᱦᱮᱱ ᱛᱟᱯᱮᱭᱟ, ᱵᱚᱫᱱᱟᱢ ᱵᱟᱝ ᱦᱩᱭᱩᱜᱚᱜ ᱛᱟᱯᱮᱭᱟ᱾ ᱮᱱᱠᱷᱟᱱ ᱱᱤᱭᱟᱹ ᱵᱷᱤᱰᱤᱭᱳ ᱧᱮᱞ ᱞᱮᱠᱷᱟᱡ ᱜᱮ ᱟᱯᱮ ᱚᱱᱟ ᱜᱮᱭᱟᱱ ᱯᱮ ᱧᱟᱢ ᱫᱟᱲᱮᱭᱟᱜᱼᱟ᱾ ᱦᱮᱸ ᱯᱷᱨᱮᱱᱰᱥ, ᱚᱱᱠᱟ ᱞᱮᱠᱟᱛᱮ ᱢᱤᱫᱴᱮᱱ ᱠᱟᱛᱷᱟᱧ ᱞᱟᱹᱭ ᱠᱟᱜ ᱞᱮᱜᱮ, ᱡᱟᱦᱟᱸ ᱫᱚ ᱵᱚᱞᱤᱣᱩᱰ ᱨᱮᱭᱟᱜ᱾ ᱦᱮᱸ, ᱯᱷᱩᱞ ᱵᱚᱞᱤᱣᱩᱰ ᱵᱚᱢᱵᱮ ᱯᱷᱤᱞᱢᱤ ᱥᱴᱟᱨ, ᱡᱟᱦᱟᱸ ᱫᱚ ᱥᱟᱞᱢᱟᱱ ᱠᱷᱟᱱᱟᱜ ᱵᱮᱯᱟᱨ ᱯᱮ ᱟᱸᱡᱚᱢ ᱠᱟᱜ ᱜᱮᱭᱟ᱾ ᱥᱟᱞᱢᱟᱱ ᱠᱷᱟᱱ ᱵᱮᱯᱟᱨ ᱛᱮ ᱟᱭᱢᱟ ᱠᱩᱲᱤ ᱜᱮᱠᱚ ᱯᱟᱜᱽᱞᱟᱜ ᱟᱠᱚ, ᱯᱟᱜᱽᱞᱤᱜ ᱟᱠᱚ, ᱯᱷᱤᱫᱟᱜ ᱟᱠᱚ ᱟᱨ ᱩᱱᱤ ᱠᱚ ᱪᱚᱜ ᱟᱭᱟ ᱠᱚ᱾ ᱱᱚᱝᱠᱟᱱᱟᱜ ᱵᱮᱯᱟᱨ ᱢᱟ, ᱠᱟᱹᱦᱱᱤ ᱢᱟ, ᱠᱤᱥᱟᱹ ᱢᱟ ᱟᱹᱰᱤ ᱟᱭᱢᱟ ᱡᱟᱭᱜᱟ ᱨᱮᱯᱮ ᱟᱸᱡᱚᱢ ᱟᱠᱟᱜᱼᱟ᱾ ᱢᱮᱱᱠᱷᱟᱱ ᱚᱱᱠᱟᱱᱟᱜ ᱜᱷᱚᱴᱚᱱᱟ ᱜᱮ ᱜᱷᱚᱴᱟᱣᱱᱟ ᱥᱟᱱᱛᱟᱞᱤ ᱯᱷᱤᱞᱢ ᱤᱱᱰᱟᱥᱴᱨᱤᱡᱽ ᱨᱮ᱾ ᱦᱮᱸ, ᱥᱟᱱᱛᱟᱞᱤ ᱯᱷᱤᱞᱢ ᱤᱱᱰᱟᱥᱴᱨᱤᱡᱽ ᱨᱮ ᱡᱟᱦᱟᱸ ᱫᱚ ᱮᱞᱵᱟᱢ ᱦᱤᱨᱳ ᱢᱮᱱᱛᱮ ᱵᱚᱱ ᱢᱮᱱ ᱫᱟᱲᱮᱭᱟᱜᱼᱟ ᱤᱞᱤᱭᱟᱥ ᱢᱟᱨᱰᱤ᱾ ᱤᱞᱤᱭᱟᱥ ᱢᱟᱨᱰᱤ, ᱦᱮᱸ, ᱤᱞᱤᱭᱟᱥ ᱢᱟᱨᱰᱤ ᱥᱟᱞᱟᱜ ᱛᱮᱜᱮ ᱚᱱᱠᱟᱱᱟᱜ ᱜᱷᱚᱴᱚᱱᱟ ᱜᱷᱚᱴᱟᱣᱱᱟ, ᱡᱟᱦᱟᱸ ᱫᱚ ᱢᱤᱫᱴᱮᱱ ᱟᱭᱱᱚᱢ ᱠᱤᱥᱠᱩ ᱧᱩᱛᱩᱢᱟᱱ ᱢᱤᱫᱴᱮᱱ ᱠᱩᱲᱤ, ᱡᱟᱦᱟᱸ ᱫᱚ ᱤᱞᱤᱭᱟᱥ ᱢᱟᱨᱰᱤ ᱪᱮᱛᱟᱱ ᱨᱮ ᱯᱷᱤᱫᱟᱭᱮᱱᱟᱭ, ᱯᱟᱜᱽᱞᱟᱭᱮᱱᱟᱭ, ᱫᱤᱵᱟᱱᱟᱭᱮᱱᱟᱭ᱾ ᱟᱨ ᱩᱱᱠᱤᱱ ᱛᱟᱞᱟᱨᱮ ᱯᱷᱮᱥᱵᱩᱠ ᱪᱮᱴᱤᱝ ᱪᱟᱞᱟᱜ ᱠᱟᱱ ᱛᱟᱦᱮᱸᱜᱼᱟ᱾ ᱯᱷᱮᱥᱵᱩᱠ ᱪᱮᱴᱤᱝ ᱪᱮᱴᱤᱝ ᱛᱮ ᱢᱤᱫ ᱫᱤᱱ ᱫᱚ ᱤᱞᱤᱭᱟᱥ ᱢᱟᱨᱰᱤ ᱢᱮᱱ ᱠᱮ ᱪᱮᱫ ᱵᱟᱝᱟ ᱢᱤᱫᱴᱮᱱ ᱢᱮᱥᱮᱡᱽ ᱮ ᱠᱩᱞ ᱠᱮᱜᱼᱟ᱾ ᱟᱨ ᱚᱱᱟ ᱢᱮᱥᱮᱡᱽ ᱧᱮᱞ ᱠᱟᱛᱮ ᱟᱭᱱᱚᱢ ᱠᱤᱥᱠᱩ ᱫᱚ ᱵᱟᱭ ᱠᱩᱥᱤ ᱞᱮᱱᱟ᱾ ᱟᱨ ᱚᱱᱟ ᱵᱷᱤᱰᱤᱭᱳ, ᱚᱱᱟ ᱥᱠᱨᱤᱱᱥᱚᱴ ᱠᱟᱛᱮ ᱮ ᱥᱮ ᱚᱱᱟᱭ ᱵᱷᱟᱭᱨᱟᱞ ᱜᱚᱫ ᱠᱟᱫᱟ ᱟᱭᱱᱚᱢ ᱠᱤᱥᱠᱩ ᱫᱚ᱾ ᱟᱨ ᱵᱷᱟᱭᱨᱟᱞᱟᱜ ᱵᱷᱤᱰᱤᱭᱳ ᱥᱠᱨᱤᱱᱥᱚᱴ ᱧᱟᱢ ᱠᱮᱫᱟᱭ ᱤᱞᱤᱭᱟᱥ ᱢᱟᱨᱰᱤ᱾ ᱤᱞᱤᱭᱟᱥ ᱢᱟᱨᱰᱤ ᱚᱱᱟ ᱵᱷᱟᱭᱨᱟᱞ ᱵᱷᱤᱰᱤᱭᱳ ᱥᱮ ᱚᱱᱟ ᱥᱠᱨᱤᱱᱥᱚᱴ ᱮ ᱧᱟᱢ ᱠᱮᱫ ᱠᱷᱟᱡ ᱤᱞᱤᱭᱟᱥ ᱢᱟᱨᱰᱤ ᱫᱚ ᱞᱟᱭᱤᱵᱷ ᱨᱮ, ᱯᱷᱮᱥᱵᱩᱠ ᱞᱟᱭᱤᱵᱷ ᱨᱮᱭ ᱦᱮᱡ ᱮᱱᱟ᱾ ᱟᱨ ᱯᱷᱮᱥᱵᱩᱠ ᱞᱟᱭᱤᱵᱷ ᱨᱮ ᱦᱮᱡ ᱠᱟᱛᱮ ᱱᱤᱭᱟᱹ ᱠᱚ ᱠᱤᱥᱟᱹᱭ ᱞᱟᱹᱭ ᱠᱮᱜᱼᱟ, ᱡᱟᱦᱟᱸ ᱫᱚ ᱟᱭᱱᱚᱢ ᱠᱤᱥᱠᱩ ᱧᱩᱛᱩᱢᱟᱱ ᱢᱤᱫᱴᱮᱱ ᱠᱩᱲᱤ ᱜᱤᱫᱽᱨᱟᱹ ᱤᱞᱤᱭᱟᱥ ᱢᱟᱨᱰᱤᱭᱟᱜ ᱵᱟᱫᱱᱟᱢ ᱮ ᱠᱩᱨᱩᱢᱩᱴᱩ ᱠᱮᱫᱟ᱾ ᱟᱨ ᱚᱱᱟ ᱫᱚ ᱱᱚᱝᱠᱟ ᱞᱮᱠᱟᱛᱮᱭ ᱵᱟᱫᱱᱟᱢ ᱠᱮᱫᱟ᱾ ᱟᱭᱱᱚᱢ ᱠᱤᱥᱠᱩ ᱠᱩᱲᱤ ᱦᱚᱸ, ᱩᱱᱤ ᱫᱚ ᱯᱟᱥᱮᱡ ᱢᱮᱱᱮᱫ ᱠᱟᱱ ᱛᱟᱦᱮᱱᱟ, ᱤᱧ ᱫᱚ ᱤᱞᱤᱭᱟᱥ ᱢᱟᱨᱰᱤ, ᱮᱞᱵᱟᱢ ᱦᱤᱨᱳ ᱤᱞᱤᱭᱟᱥ ᱢᱟᱨᱰᱤ ᱥᱟᱞᱟᱜ ᱜᱤᱧ ᱢᱮᱥᱮᱡᱽ ᱪᱮᱴᱤᱝᱚᱜ ᱠᱟᱱᱟ᱾ ᱢᱮᱱᱠᱷᱟᱱ ᱡᱚᱠᱷᱚᱱᱮ ᱞᱟᱭᱤᱵᱷ ᱨᱮᱭ ᱦᱮᱡ ᱮᱱᱟ ᱤᱞᱤᱭᱟᱥ ᱢᱟᱨᱰᱤ, ᱛᱚᱠᱷᱚᱱ ᱩᱱᱤ ᱯᱨᱚᱢᱟᱱ ᱜᱚᱫ ᱠᱟᱫᱟ ᱡᱮ ᱟᱭᱱᱚᱢ ᱠᱤᱥᱠᱩ ᱚᱠᱚᱭ ᱥᱟᱞᱟᱜ ᱮ ᱜᱟᱞᱢᱟᱨᱟᱜ ᱠᱟᱱ ᱛᱟᱦᱮᱱᱟ ᱤᱞᱤᱭᱟᱥ ᱢᱟᱨᱰᱤ, ᱩᱱᱤ ᱫᱚ ᱮᱞᱵᱟᱢ ᱦᱤᱨᱳ, ᱯᱷᱤᱞᱢ ᱤᱱᱰᱟᱥᱴᱨᱤ ᱨᱮᱱ ᱦᱤᱨᱳ ᱫᱚᱭ ᱵᱟᱝ ᱠᱟᱱᱟ, ᱤᱞᱤᱭᱟᱥ ᱢᱟᱨᱰᱤ ᱫᱚᱭ ᱵᱟᱝ ᱠᱟᱱᱟ᱾ ᱩᱱᱤ ᱫᱚ ᱮᱴᱟᱜ ᱡᱟᱦᱟᱸᱭ ᱚᱠᱚᱭᱴᱟᱜ ᱠᱚᱲᱟ ᱠᱟᱱ ᱪᱚᱝ ᱮ, ᱡᱮ ᱩᱱᱤ ᱫᱚ ᱤᱞᱤᱭᱟᱥ ᱢᱟᱨᱰᱤ ᱧᱩᱛᱩᱢ ᱛᱮ ᱯᱷᱮᱠ ᱯᱷᱮᱥᱵᱩᱠ ᱟᱭᱰᱤ ᱠᱷᱩᱞᱟᱹᱣ ᱠᱟᱜᱼᱟ ᱟᱨ ᱚᱱᱟ ᱥᱚᱸᱜᱮ ᱜᱮ ᱩᱱᱤ ᱟᱭᱱᱚᱢ ᱠᱤᱥᱠᱩ ᱫᱚᱭ ᱪᱮᱴᱤᱝᱚᱜ ᱠᱟᱱ ᱛᱟᱦᱮᱱᱚᱜᱼᱟ᱾ ᱟᱭᱱᱚᱢ ᱠᱤᱥᱠᱩᱣᱟᱜ ᱱᱤᱭᱟᱹ ᱜᱮᱛᱟᱭ ᱵᱷᱩᱞ, ᱱᱤᱭᱟᱹ ᱜᱮᱛᱟᱭ ᱜᱟᱹᱞᱛᱤ, ᱡᱮ ᱵᱮᱜᱚᱨ ᱵᱩᱡᱷᱟᱹᱣ ᱠᱟᱛᱮ ᱟᱢ ᱢᱤᱫᱴᱮᱱ ᱤᱱᱰᱟᱥᱴᱨᱤᱡᱽ ᱨᱮᱱ ᱩᱱᱟᱹᱜ ᱞᱟᱹᱴᱩ ᱢᱤᱫᱴᱮᱱ ᱦᱤᱨᱳ, ᱡᱟᱦᱟᱸ ᱫᱚ ᱯᱷᱤᱞᱢ ᱤᱱᱰᱟᱥᱴᱨᱤ ᱨᱮᱱ ᱱᱟᱢᱤ ᱫᱟᱢᱤ ᱢᱤᱫᱴᱮᱱ ᱦᱤᱨᱳ ᱠᱟᱱᱟᱭ, ᱩᱱᱤᱭᱟᱜ ᱧᱩᱛᱩᱢ ᱛᱮ ᱱᱚᱝᱠᱟ ᱵᱟᱫᱱᱟᱢ ᱮᱠᱟᱞ ᱵᱟᱝ ᱴᱷᱤᱠᱚᱜᱼᱟ᱾ ᱟᱨ ᱱᱚᱣᱟ ᱵᱟᱫᱱᱟᱢ ᱤᱞᱤᱭᱟᱥ ᱢᱟᱨᱰᱤ ᱵᱟᱭ ᱠᱩᱥᱤᱭᱟᱜᱼᱟ ᱟᱨ ᱵᱟᱭ ᱠᱩᱥᱤᱭᱟᱫᱟ, ᱚᱱᱟ ᱠᱷᱟᱹᱛᱤᱨ ᱛᱮ ᱩᱱᱤ ᱛᱷᱟᱱᱟ ᱨᱮ ᱠᱮᱥ ᱞᱟᱹᱜᱤᱫ ᱮ ᱵᱚᱲᱦᱮᱜ ᱠᱟᱱᱟ᱾ ᱠᱮᱥ ᱞᱮᱠᱷᱟᱡ ᱪᱮᱫ ᱦᱩᱭᱩᱜᱼᱟ, ᱚᱱᱟ ᱫᱚ ᱚᱠᱛᱮ ᱜᱮᱭ ᱞᱟᱹᱭᱟ᱾ ᱮᱱᱠᱷᱟᱱ ᱤᱞᱤᱭᱟᱥ ᱢᱟᱨᱰᱤ ᱠᱮᱥᱟ ᱟᱭᱱᱚᱢ ᱠᱤᱥᱠᱩ ᱪᱮᱛᱟᱱ ᱨᱮ, ᱮᱱᱠᱷᱟᱱ ᱠᱮᱥ ᱠᱷᱟᱡ ᱪᱮᱫ ᱞᱮᱠᱟᱱᱟᱜ ᱠᱮᱥᱟ? ᱦᱮᱸ, ᱠᱮᱥ ᱠᱷᱟᱡ ᱢᱤᱫᱴᱮᱡ ᱠᱮᱥ ᱫᱟᱲᱮᱭᱟᱜᱼᱟ, ᱡᱟᱦᱟᱸ ᱫᱚ ᱢᱟᱹᱱᱦᱟᱹᱱᱤ ᱠᱮᱥ ᱮ ᱠᱮᱥ ᱫᱟᱲᱮᱭᱟᱜᱼᱟ ᱟᱭᱱᱚᱢ ᱠᱤᱥᱠᱩ ᱪᱮᱛᱟᱱ ᱨᱮ᱾ ᱟᱨ ᱯᱷᱮᱥᱵᱩᱠ ᱞᱟᱭᱤᱵᱷ ᱨᱮ ᱤᱞᱤᱭᱟᱥ ᱢᱟᱨᱰᱤ ᱱᱚᱣᱟ ᱦᱚᱸᱭ ᱢᱮᱱ ᱠᱮᱫᱟ ᱡᱮ ᱩᱱᱤ ᱟᱭᱱᱚᱢ ᱠᱤᱥᱠᱩ ᱠᱩᱲᱤ ᱫᱚ ᱯᱟᱲᱦᱟᱭ ᱞᱤᱠᱷᱟᱭ, ᱚᱞᱚᱜ ᱯᱟᱲᱦᱟᱜ ᱠᱩᱲᱤ ᱠᱟᱱᱟᱭ, ᱮᱱᱠᱷᱟᱱ ᱪᱮᱫᱟᱜ ᱵᱟᱭ ᱧᱮᱞ ᱞᱮᱫᱟ ᱡᱮ ᱱᱚᱣᱟ ᱫᱚ ᱯᱷᱮᱠ ᱤᱞᱤᱭᱟᱥ ᱢᱟᱨᱰᱤ ᱠᱟᱱᱟᱭ ᱥᱮ ᱚᱨᱤᱡᱤᱱᱟᱞ ᱤᱞᱤᱭᱟᱥ ᱢᱟᱨᱰᱤ ᱠᱟᱱᱟᱭ? ᱛᱚ ᱩᱱᱤᱭᱟᱜ ᱢᱟ ᱵᱟᱰᱟᱭ ᱢᱮᱱᱟᱜᱼᱟ ᱡᱮ ᱯᱷᱮᱥᱵᱩᱠ ᱨᱮ ᱟᱹᱰᱤ ᱟᱭᱢᱟ ᱜᱮ ᱯᱷᱮᱠ ᱟᱭᱰᱤ ᱢᱮᱱᱟᱜᱼᱟ᱾ ᱛᱚ ᱱᱩᱭ ᱮᱰᱩᱠᱮᱥᱚᱱ ᱯᱟᱲᱦᱟᱜ ᱜᱤᱫᱽᱨᱟᱹ ᱠᱩᱲᱤ ᱦᱚᱸ ᱩᱱᱤ ᱪᱮᱫᱟᱜ ᱵᱟᱭ ᱵᱩᱡᱷᱟᱹᱣ ᱞᱮᱫᱟ ᱡᱮ ᱱᱩᱭ ᱫᱚ ᱯᱟᱥᱮᱡ ᱩᱱᱤ ᱦᱤᱨᱳ ᱫᱚᱭ ᱵᱟᱝ ᱠᱟᱱᱟ, ᱡᱟᱦᱟᱸ ᱯᱷᱤᱞᱢᱤ ᱤᱱᱰᱟᱥᱴᱨᱤ ᱨᱮᱱ ᱦᱤᱨᱳ, ᱡᱟᱦᱟᱸ ᱫᱚ ᱮᱞᱵᱟᱢ ᱨᱮᱱ ᱦᱤᱨᱳ, ᱩᱱᱤ ᱫᱚᱭ ᱵᱟᱝ ᱠᱟᱱᱟ? ᱱᱩᱭ ᱟᱭᱱᱚᱢ ᱠᱤᱥᱠᱩ ᱪᱮᱫᱟᱜ ᱵᱟᱭ ᱵᱩᱡᱷᱟᱹᱣ ᱞᱮᱫᱟ? ᱱᱤᱭᱟᱹ ᱫᱚ ᱩᱱᱤ ᱵᱩᱡᱷᱟᱹᱣ ᱨᱮᱭᱟᱜ ᱫᱚᱨᱠᱟᱨ ᱛᱟᱦᱮᱸ ᱠᱟᱱ ᱛᱟᱭᱟ᱾ ᱟᱨ ᱱᱚᱣᱟ ᱤᱞᱤᱭᱟᱥ ᱢᱟᱨᱰᱤ ᱵᱟᱫᱱᱟᱢᱤ ᱫᱚ, ᱱᱚᱣᱟ ᱫᱚ ᱩᱱᱤᱭᱟᱜ ᱥᱟᱡᱮᱥᱴ ᱦᱩᱭ ᱫᱟᱲᱮᱭᱟᱜᱼᱟ᱾ ᱟᱨ ᱱᱚᱣᱟ ᱫᱚ ᱟᱭᱱᱚᱢ ᱠᱤᱥᱠᱩᱣᱟᱜ ᱟᱹᱰᱤ ᱞᱟᱹᱴᱩ ᱢᱤᱫᱴᱮᱱ ᱵᱟᱹᱲᱤᱡ ᱠᱟᱱᱟ᱾ ᱱᱚᱣᱟ ᱫᱚ ᱵᱟᱹᱲᱤᱡ ᱠᱟᱱ ᱜᱮᱭᱟ ᱟᱭᱱᱚᱢ ᱠᱤᱥᱠᱩᱣᱟᱜ᱾ ᱟᱨ ᱟᱭᱱᱚᱢ ᱠᱤᱥᱠᱩ ᱵᱟᱧᱪᱟᱜ ᱮ ᱢᱮᱱᱮᱫ ᱠᱟᱱ ᱠᱷᱟᱡ, ᱩᱱᱤ ᱡᱟᱛᱮ ᱢᱤᱫᱴᱮᱱ ᱵᱷᱤᱰᱤᱭᱳ ᱚᱱᱠᱟᱭ ᱵᱮᱱᱟᱣ, ᱟᱨ ᱥᱮ ᱵᱟᱝ ᱩᱱᱤ ᱴᱷᱮᱡ ᱢᱤᱫᱴᱮᱱ ᱨᱤᱠᱩᱭᱮᱥᱴ ᱮ ᱠᱳᱞ ᱥᱚᱨᱤ ᱨᱮᱭᱟᱜ, ᱥᱮ ᱡᱟᱛᱮ ᱛᱷᱟᱱᱟ ᱵᱟᱭ ᱪᱟᱞᱟᱜ ᱟᱭᱱᱚᱢ ᱠᱤᱥᱠᱩ ᱧᱩᱛᱩᱢ ᱛᱮ, ᱚᱱᱟ ᱟᱭᱱᱚᱢ ᱠᱤᱥᱠᱩ ᱠᱚᱨᱟᱣ ᱫᱟᱲᱮᱭᱟᱜᱼᱟᱭ᱾ ᱟᱨ ᱵᱟᱝᱠᱷᱟᱱ ᱛᱷᱟᱱᱟ ᱨᱮ ᱪᱟᱞᱟᱣ ᱞᱮᱱᱠᱷᱟᱱ ᱢᱟᱹᱱᱦᱟᱹᱱᱤ ᱠᱮᱥ ᱧᱩᱛᱩᱢ ᱛᱮ ᱟᱭᱱᱚᱢ ᱠᱤᱥᱠᱩ ᱪᱮᱛᱟᱱ ᱨᱮ ᱠᱮᱥ ᱮ ᱠᱚᱨᱟᱣ ᱫᱟᱲᱮᱭᱟᱜᱼᱟ᱾ ᱤᱞᱤᱭᱟᱥ ᱢᱟᱨᱰᱤ ᱯᱷᱮᱥᱵᱩᱠ ᱞᱟᱭᱤᱵᱷ ᱨᱮ ᱱᱚᱣᱟ ᱦᱚᱸᱭ ᱢᱮᱱ ᱟᱠᱟᱫᱼᱟ ᱡᱮ ᱟᱭᱱᱚᱢ ᱠᱤᱥᱠᱩ ᱫᱚ ᱯᱷᱨᱮᱱᱰ ᱨᱤᱠᱩᱭᱮᱥᱴ ᱮ ᱠᱳᱞ ᱠᱟᱜᱼᱟ ᱤᱞᱤᱭᱟᱥ ᱢᱟᱨᱰᱤ ᱴᱷᱮᱱ, ᱢᱮᱱᱠᱷᱟᱱ ᱤᱞᱤᱭᱟᱥ ᱢᱟᱨᱰᱤ ᱫᱚ ᱱᱤᱛ ᱫᱷᱟᱹᱵᱤᱡ ᱨᱮᱦᱚᱸ ᱵᱟᱭ ᱠᱚᱱᱯᱷᱟᱨᱢ ᱠᱟᱫᱮᱭᱟ, ᱵᱟᱭ ᱮᱠᱥᱮᱯᱴ ᱠᱟᱫᱮᱭᱟ᱾ ᱮᱱᱠᱷᱟᱱ ᱚᱱᱠᱟ ᱞᱮᱠᱟ ᱛᱮᱦᱚᱸᱭ ᱢᱮᱱ ᱠᱮᱜᱼᱟ ᱟᱨ ᱯᱨᱩᱯᱷ ᱦᱚᱸᱭ ᱯᱨᱩᱯᱷ ᱮᱫ ᱠᱟᱱᱟᱭ ᱡᱮ ᱤᱧ ᱫᱚ ᱟᱭᱱᱚᱢ ᱠᱤᱥᱠᱩ ᱥᱟᱞᱟᱜ ᱵᱟᱹᱧ ᱪᱮᱴᱤᱝ ᱟᱠᱟᱱᱟ᱾ ᱛᱟᱦᱞᱮ ᱟᱭᱱᱚᱢ ᱠᱤᱥᱠᱩ ᱥᱟᱞᱟᱜ ᱤᱞᱤᱭᱟᱥ ᱢᱟᱨᱰᱤ ᱯᱷᱤᱞᱢᱤ ᱦᱤᱨᱳ ᱵᱟᱭ ᱪᱮᱴᱤᱝ ᱠᱟᱱᱟ, ᱮᱱᱠᱷᱟᱱ ᱱᱚᱣᱟ ᱫᱚ ᱯᱩᱨᱟᱹᱯᱩᱨᱤ ᱯᱷᱮᱠ ᱟᱭᱰᱤ ᱛᱮᱜᱮ ᱟᱭᱱᱚᱢ ᱠᱤᱥᱠᱩ ᱫᱚᱭ ᱜᱟᱞᱢᱟᱨᱟᱜ ᱠᱟᱱ ᱛᱟᱦᱮᱱᱚᱜᱼᱟ᱾ ᱟᱭᱱᱚᱢ ᱠᱤᱥᱠᱩ ᱚᱠᱚᱭ ᱥᱟᱞᱟᱜ ᱮ ᱜᱟᱞᱢᱟᱨᱟᱜ ᱠᱟᱱ ᱛᱟᱦᱮᱱᱚᱜ, ᱪᱮᱴᱤᱝᱚᱜ ᱠᱟᱱ ᱛᱟᱦᱮᱱᱚᱜ, ᱩᱱᱤ ᱫᱚ ᱮᱴᱟᱜ ᱵᱟᱹᱲᱤᱡ ᱯᱷᱮᱠ ᱟᱭᱰᱤ ᱤᱞᱤᱭᱟᱥ ᱮ ᱛᱟᱦᱮᱸ ᱠᱟᱱᱟ᱾ ᱮᱱᱠᱷᱟᱱ ᱟᱹᱰᱤ ᱞᱟᱹᱴᱩ ᱫᱷᱳᱠᱟᱭ ᱡᱚᱢ ᱠᱮᱫᱟ ᱱᱩᱭ ᱟᱭᱱᱚᱢ ᱠᱤᱥᱠᱩ ᱫᱚ᱾ ᱟᱭᱱᱚᱢ ᱠᱤᱥᱠᱩ ᱞᱮᱠᱟ ᱚᱠᱚᱭ ᱠᱚ ᱫᱷᱳᱠᱟ ᱯᱮ ᱡᱚᱢ ᱠᱟᱜᱼᱟ, ᱟᱯᱮ ᱠᱚᱢᱮᱱᱴᱥ ᱨᱮ ᱥᱮᱠᱥᱚᱱ ᱨᱮ ᱟᱯᱮ ᱚᱞᱟᱹᱧ ᱯᱮ᱾ ᱟᱨ ᱱᱚᱝᱠᱟ ᱫᱷᱳᱠᱟ ᱠᱷᱚᱡ ᱵᱟᱧᱪᱟᱜ ᱛᱟᱵᱚᱱ ᱯᱮ᱾ ᱡᱟᱦᱟᱸᱭ ᱥᱚᱸᱜᱮ ᱜᱮ ᱱᱚᱝᱠᱟ ᱯᱮ ᱜᱟᱞᱢᱟᱨᱟᱜᱼᱟ, ᱢᱟᱲᱟᱝ ᱫᱚ ᱟᱯᱮ ᱠᱚᱱᱯᱷᱟᱨᱢ ᱴᱷᱤᱠᱚᱜ ᱯᱮ, ᱟᱫᱚ ᱜᱮ ᱩᱱᱠᱩ ᱥᱚᱸᱜᱮ ᱯᱷᱮᱥᱵᱩᱠ ᱪᱮᱴᱤᱝᱚᱜ ᱯᱮ᱾ ᱟᱨ ᱵᱟᱝᱠᱷᱟᱱ ᱱᱚᱜᱼᱚ ᱱᱚᱝᱠᱟ ᱯᱮ ᱯᱟᱲᱟᱜᱼᱟ, ᱵᱟᱹᱲᱤᱡ ᱠᱚᱲᱟ ᱨᱮᱯᱮ ᱯᱟᱲᱟᱜᱼᱟ᱾ ᱟᱨ ᱵᱟᱹᱲᱤᱡ ᱠᱚᱲᱟ ᱨᱮᱯᱮ ᱯᱟᱲᱟᱣ ᱞᱮᱱᱠᱷᱟᱱ ᱟᱯᱮᱭᱟᱜ ᱢᱟᱹᱱ ᱥᱚᱱᱢᱟᱱ, ᱢᱟᱹᱱ ᱢᱚᱨᱭᱟᱫᱟ ᱡᱟᱦᱟᱸ ᱥᱚᱢᱟᱡᱽ ᱨᱮ ᱢᱮᱱᱟᱜ ᱛᱟᱯᱮ, ᱚᱱᱟ ᱠᱚ ᱥᱚᱢᱟᱡᱽ ᱨᱮ ᱢᱟᱹᱱ ᱢᱚᱨᱡᱟᱫᱟ ᱟᱨ ᱵᱟᱝ ᱛᱟᱦᱮᱱ ᱛᱟᱯᱮᱭᱟ᱾ ᱢᱟ ᱮᱱᱠᱷᱟᱱ ᱱᱤᱭᱟᱹ ᱵᱷᱤᱰᱤᱭᱳ ᱨᱮ ᱤᱱᱟᱹᱜ ᱜᱤᱧ ᱢᱮᱱᱟ, ᱯᱷᱮᱥᱵᱩᱠ ᱨᱮ ᱟᱯᱮ ᱥᱟᱵᱫᱷᱟᱱᱚᱜ ᱛᱟᱵᱚᱱ ᱯᱮ ᱠᱩᱲᱤ ᱠᱚ, ᱚᱠᱚᱭ ᱠᱚᱯᱮ ᱪᱮᱴᱤᱝᱚᱜ ᱠᱟᱱᱟ᱾ ᱟᱨ ᱟᱯᱮ ᱯᱮ ᱜᱟᱞᱢᱟᱨᱟᱜ ᱠᱷᱟᱡ ᱫᱚ ᱱᱟᱥᱮᱭᱟᱜ ᱥᱚᱛᱚᱨᱠᱚ ᱠᱟᱛᱮ, ᱱᱟᱥᱮᱭᱟᱜ ᱱᱚᱡᱚᱨᱫᱟᱨᱤ ᱞᱟᱜᱟᱣ ᱠᱟᱛᱮ ᱜᱮ ᱟᱯᱮ ᱜᱟᱞᱢᱟᱨᱟᱜ ᱛᱟᱵᱚᱱ ᱯᱮ᱾ ᱠᱚᱱᱯᱷᱟᱨᱢ ᱴᱷᱤᱠ ᱠᱟᱛᱮ ᱜᱮ ᱟᱯᱮ ᱜᱟᱞᱢᱟᱨᱟᱜ ᱛᱟᱵᱚᱱ ᱯᱮ, ᱡᱟᱦᱟᱸᱭ ᱦᱤᱨᱳ ᱥᱚᱸᱜᱮ ᱜᱮ, ᱡᱟᱦᱟᱸᱭ ᱵᱷᱤᱞᱮᱱ ᱥᱚᱸᱜᱮ ᱜᱮ, ᱡᱟᱦᱟᱸᱭ ᱱᱮᱛᱟ ᱠᱚ ᱥᱟᱞᱟᱜ ᱜᱮ, ᱟᱨ ᱵᱟᱝᱠᱷᱟᱱ ᱟᱯᱮᱭᱟᱜ ᱫᱚᱥᱟ ᱫᱚ ᱟᱹᱰᱤ ᱟᱸᱴ ᱵᱟᱹᱲᱤᱡᱚᱜᱼᱟ ᱟᱨ ᱟᱹᱰᱤ ᱞᱟᱡᱟᱣ ᱯᱟᱲᱟ ᱨᱮᱯᱮ ᱯᱟᱲᱟᱜᱼᱟ, ᱡᱟᱦᱟᱸ ᱫᱚ ᱟᱯᱮ ᱦᱚᱸ ᱚᱱᱟ ᱥᱚᱢᱟᱡᱽ ᱨᱮ ᱵᱟᱯᱮ ᱴᱤᱠᱟᱹᱣ ᱫᱟᱲᱮᱭᱟᱜᱼᱟ᱾ ᱮᱱᱠᱷᱟᱱ ᱢᱟ ᱱᱤᱭᱟᱹ ᱯᱮ ᱵᱩᱡᱷᱟᱹᱣ ᱠᱮᱫᱟ ᱯᱟᱥᱮᱡ, ᱮᱱᱠᱷᱟᱱ ᱢᱟ ᱟᱯᱮᱭᱟᱜ ᱱᱤᱭᱟᱹ ᱥᱚᱢᱚᱥᱥᱟ ᱯᱮ ᱵᱩᱡᱷᱟᱹᱣ ᱠᱮᱫᱟ ᱯᱟᱞᱮᱱ᱾ ᱮᱱᱠᱷᱟᱱ ᱱᱚᱰᱮ ᱜᱮ ᱛᱮᱦᱮᱧ ᱵᱷᱤᱰᱤᱭᱳ ᱱᱚᱣᱟᱧ ᱢᱩᱪᱟᱹᱫᱮᱫ ᱠᱟᱹᱱᱟᱹᱧ᱾ ᱡᱚᱦᱟᱨ᱾